ᱦᱟᱭ, ᱟᱨ ᱛᱤᱦᱤᱧ ᱱᱚᱜᱼᱚᱭ ᱢᱚᱰᱟᱣ ᱠᱟᱱᱟᱞᱮ ᱵᱷᱩᱴᱟᱱ ᱫᱟᱬᱟᱱ ᱢᱮᱱᱛᱮ᱾ ᱩᱰᱩᱝ ᱠᱟᱱᱟᱞᱮ, ᱮᱱᱟᱱ ᱞᱮ ᱩᱰᱩᱝ ᱞᱮᱱᱟ, ᱟᱫᱚ ᱪᱮᱫ ᱠᱚ ᱢᱮᱱᱟ, ᱮᱦᱚᱵ ᱠᱷᱚᱡ ᱫᱚ ᱵᱷᱤᱰᱤᱭᱳ ᱵᱟᱹᱧ ᱵᱮᱱᱟᱣ ᱠᱟᱱ ᱛᱟᱦᱮᱱᱟ, ᱢᱟᱱᱮ ᱛᱷᱚᱲᱟ ᱯᱨᱚᱵᱞᱮᱢ ᱜᱤᱧ ᱛᱟᱦᱮᱸ ᱠᱟᱱᱟ᱾ ᱟᱫᱚ ᱱᱚᱜᱼᱚᱭ ᱱᱤᱛᱚᱜ ᱴᱮᱠᱥᱤ ᱨᱮᱞᱮ ᱫᱮᱡ ᱠᱟᱱᱟ, ᱟᱫᱚ ᱱᱤᱛᱚᱜ ᱵᱷᱤᱰᱤᱭᱳᱧ ᱵᱮᱱᱟᱣ ᱮᱫᱟ᱾ ᱟᱨ ᱢᱚᱰᱟᱣ ᱠᱟᱱᱟᱞᱮ ᱵᱷᱩᱴᱟᱱ, ᱵᱷᱩᱴᱟᱱ ᱪᱮᱫ ᱞᱮᱠᱟ? ᱪᱷᱤᱛᱤᱠᱚᱞᱟ᱾ ᱪᱷᱤᱛᱤᱠᱚᱞᱟ, ᱪᱷᱤᱛᱤᱠᱚᱞᱟ ᱞᱮ ᱢᱚᱰᱟᱣ ᱠᱟᱱᱟ᱾ ᱟᱫᱚ ᱵᱷᱤᱰᱤᱭᱳ ᱯᱮ ᱧᱮᱞᱟ, ᱵᱷᱤᱰᱤᱭᱳ ᱯᱮ ᱧᱮᱞᱟ᱾ ᱟᱞᱮ ᱛᱚ ᱜᱚᱢᱵᱟ ᱞᱮ ᱦᱮᱡ ᱥᱮᱴᱮᱨ ᱠᱟᱱᱟ᱾ ᱦᱟᱱᱮ᱾ ᱦᱟᱱᱮ ᱤᱭᱟᱹ, ᱵᱩᱫᱽᱫᱷᱚ ᱫᱮᱵ᱾ ᱦᱳᱭ, ᱵᱩᱫᱽᱫᱷᱚ᱾ ᱨᱚᱲ ᱢᱮ᱾ ᱛᱤᱭᱟᱹᱜ ᱠᱮᱫᱟᱞᱮ᱾ ᱛᱤᱭᱟᱹᱜ ᱠᱮᱫᱟᱞᱮ᱾ ᱛᱤᱭᱟᱹᱜ ᱠᱮᱫᱟᱞᱮ, ᱵᱩᱨᱩ ᱞᱮ ᱛᱤᱭᱟᱹᱜ ᱠᱮᱫᱟ᱾ ᱪᱟᱞᱟᱜ ᱠᱟᱱᱟ ᱟᱞᱮ ᱫᱚ᱾ ᱟᱨ ᱵᱩᱨᱩ ᱞᱮ ᱛᱤᱭᱟᱹᱜ ᱠᱮᱫᱟ ᱱᱤᱛᱚᱜ, ᱢᱟᱱᱮ ᱚᱠᱟ ᱴᱷᱮᱱ ᱞᱮ ᱪᱟᱞᱟᱜ ᱠᱟᱱᱟ ᱚᱱᱟ ᱫᱚ ᱟᱹᱣᱨᱤ ᱞᱮ ᱛᱤᱭᱟᱹᱜᱟ, ᱟᱫᱚ ᱛᱤᱭᱟᱹᱜ ᱞᱮᱠᱷᱟᱡ ᱯᱮ ᱧᱮᱞ ᱯᱮᱭᱟ ᱟᱞᱮ ᱞᱮ᱾ ᱩᱫᱩᱜ ᱟᱞᱮ, ᱪᱮᱫ ᱞᱮᱠᱟ ᱯᱮ ᱧᱮᱞᱟ, ᱟᱯᱮ ᱦᱚᱸ ᱤᱱᱴᱟᱨᱮᱥᱴ ᱯᱮ ᱟᱹᱭᱠᱟᱹᱣᱟ᱾ ᱦᱤᱡᱩᱜ ᱥᱟᱱᱟ ᱯᱮᱭᱟ᱾ ᱦᱤᱡᱩᱜ ᱯᱮ ᱟᱨ᱾ ᱣᱟᱣ᱾ ᱱᱚᱰᱮᱱᱟᱜ ᱫᱟᱜ ᱯᱮ ᱧᱩ ᱞᱮᱠᱷᱟᱡ ᱵᱟᱝ, ᱵᱷᱩᱴᱟᱱ ᱜᱮ ᱵᱟᱯᱮ ᱵᱷᱟᱹᱜᱤᱭᱟ, ᱛᱟᱦᱮᱱ ᱥᱟᱱᱟ ᱯᱮᱭᱟ᱾ ᱟᱨ ᱱᱮᱛᱟᱨ ᱦᱟᱱᱮ ᱠᱩᱞᱦᱤ ᱧᱮᱞ᱾ ᱱᱤᱛᱚᱜ ᱢᱟ ᱦᱟᱱᱮ ᱫᱷᱟᱥᱟᱣᱮᱱ, ᱞᱟᱦᱟ ᱚᱱᱠᱟ ᱵᱟᱝ ᱛᱟᱦᱮᱸ ᱠᱟᱱ᱾ ᱱᱚᱰᱮ ᱢᱟ ᱞᱟᱹᱴᱩ ᱞᱟᱹᱴᱩ ᱫᱷᱤᱨᱤ ᱛᱟᱦᱮᱸ ᱠᱟᱱ, ᱚᱱᱟᱞᱤᱧ ᱯᱷᱳᱴᱳ ᱨᱩᱯᱟᱞᱤ ᱛᱮᱞᱤᱧ ᱱᱚᱰᱮ ᱜᱮ ᱪᱚᱝ᱾ ᱟᱨᱮ ᱵᱟᱹᱦᱩ, ᱦᱟᱱᱛᱮ ᱜᱟᱰᱟ ᱧᱮᱞ ᱢᱮ, ᱦᱟᱱᱮ᱾ ᱟᱸᱡᱚᱢ ᱢᱮ ᱠᱟᱛᱷᱟ, ᱟᱸᱡᱚᱢ ᱢᱮ, ᱟᱸᱡᱚᱢ ᱢᱮ ᱠᱟᱛᱷᱟ, ᱟᱸᱡᱚᱢ ᱢᱮ᱾ ᱡᱷᱩᱴᱩ ᱫᱩᱞᱟᱹᱲ ᱦᱮᱲᱮᱢ ᱨᱟᱥᱟ ᱪᱮᱯᱮ ᱜᱮᱞᱟᱭ ᱢᱮ᱾ ᱡᱷᱩᱴᱩ ᱫᱩᱞᱟᱹᱲ ᱦᱮᱲᱮᱢ ᱨᱟᱥᱟ ᱪᱮᱯᱮ ᱜᱮᱞᱟᱭ ᱢᱮ᱾ ᱪᱟᱞᱟᱢ ᱠᱟᱹᱱᱟᱹᱧ ᱫᱩᱞᱟᱹᱲ ᱵᱟᱦᱟ, ᱵᱟᱦᱟ ᱜᱮᱞᱟᱭ ᱢᱮ᱾ ᱦᱳ, ᱪᱟᱞᱟᱢ ᱦᱟᱭ, ᱦᱚᱸᱜᱼᱚᱭ ᱞᱮ ᱥᱮᱴᱮᱨ ᱠᱮᱫᱟ, ᱧᱮᱞᱮᱫ ᱠᱟᱱ ᱜᱮᱭᱟ ᱯᱮ᱾ ᱩᱱᱠᱩ ᱯᱷᱮᱰᱚᱜ ᱠᱟᱱ ᱛᱟᱞᱮᱭᱟ᱾ ᱦᱚᱸᱜᱼᱚᱭ᱾ ᱧᱮᱞ ᱯᱮ᱾ ᱦᱮᱸ, ᱦᱟᱭ, ᱛᱤᱭᱟᱹᱜ ᱠᱮᱫᱟᱞᱮ᱾ ᱧᱮᱞ ᱟᱯᱮ ᱟᱨ ᱡᱟᱭᱜᱟ᱾ ᱧᱮᱞᱮᱫ ᱠᱟᱱ ᱜᱮᱭᱟ ᱯᱮ ᱪᱮᱫ ᱞᱮᱠᱟ ᱧᱮᱞᱚᱜ ᱠᱟᱱᱟ᱾ ᱟᱨ ᱪᱚᱴ ᱥᱮᱫ ᱧᱮᱞ ᱯᱮ, ᱪᱮᱫ ᱜᱮ ᱵᱟᱝ ᱧᱮᱞ ᱴᱷᱤᱠᱚᱜ ᱠᱟᱱᱟ, ᱠᱩᱲᱦᱟᱹ ᱯᱮᱨᱮᱡ ᱠᱟᱫᱟᱭ᱾ ᱛᱚ ᱦᱟᱯᱮᱧ, ᱦᱟᱯᱮᱧ᱾ ᱦᱟᱱᱮ ᱡᱷᱟᱹᱞᱰᱤ ᱧᱮᱞᱚᱜ ᱠᱟᱱ, ᱱᱚᱸᱰᱮ ᱞᱤᱧ ᱫᱮᱡ ᱞᱮᱱᱟ ᱥᱤᱵᱟᱢ ᱛᱟᱹᱞᱤᱧ᱾ ᱦᱟᱱᱮ ᱡᱷᱟᱹᱞᱰᱤᱢ ᱧᱮᱞ ᱮᱫᱟ ᱥᱮ ᱵᱟᱝ? ᱟᱭᱢᱟ ᱰᱷᱮᱨ᱾ ᱧᱮᱞ ᱠᱮᱜᱼᱟ ᱯᱮ? ᱦᱮᱸ, ᱰᱟᱦᱟᱨ ᱢᱮᱱᱟᱜᱼᱟ, ᱚᱱᱠᱟ ᱚᱱᱠᱟᱛᱮ, ᱚᱱᱠᱟ ᱚᱱᱠᱟᱛᱮ᱾ ᱣᱟᱣ! ᱛᱤᱱᱟᱹᱜ ᱫᱟᱢᱤ᱾ ᱦᱮᱞᱳ᱾ ᱦᱟᱭ᱾ ᱧᱮᱞᱮᱫ ᱠᱟᱱ ᱜᱮᱭᱟ ᱯᱮ, ᱱᱚᱣᱟ ᱠᱚ ᱢᱮᱛᱟᱜᱼᱟ ᱪᱷᱤᱛᱤᱠᱚᱨᱟ ᱵᱨᱤᱡᱽ᱾ ᱟᱨ ᱜᱟᱹᱰᱤ ᱤᱭᱟᱹᱛᱮ ᱯᱟᱥᱮᱡ ᱨᱚᱲ ᱵᱟᱝ ᱟᱸᱡᱚᱢᱚᱜ ᱠᱟᱱᱟ, ᱦᱟᱯᱮ᱾ ᱛᱚ, ᱧᱮᱞᱮᱫ ᱠᱟᱱ ᱜᱮᱭᱟ ᱯᱮ, ᱪᱷᱤᱛᱤᱠᱚᱨᱟ ᱵᱨᱤᱡᱽ ᱠᱚ ᱢᱮᱛᱟᱜᱼᱟ, ᱦᱟᱱᱛᱮ ᱯᱮ ᱧᱮᱞ ᱫᱟᱲᱮᱭᱟᱜ ᱠᱟᱱᱟ ᱟᱯᱮ᱾ ᱜᱟᱹᱰᱤ ᱦᱤᱡᱩᱜ ᱠᱟᱱᱟ, ᱮᱭ᱾ ᱧᱮᱞᱮᱫ ᱠᱟᱱ ᱜᱮᱭᱟ ᱯᱮ? ᱣᱟᱣ, ᱚᱱᱟ ᱵᱩᱨᱩ ᱯᱮ ᱧᱮᱞ ᱫᱟᱲᱮᱭᱟᱜ ᱯᱮ᱾ ᱣᱟᱣ᱾ ᱦᱟᱡᱩᱨ ᱦᱮᱱᱩ, ᱢᱟᱱᱮ ᱧᱮᱞᱮᱫ ᱠᱟᱱ ᱜᱮᱭᱟ ᱯᱮ, ᱱᱚᱛᱮ ᱠᱷᱚᱡ ᱫᱟᱜ ᱦᱤᱡᱩᱜ ᱠᱟᱱᱟ, ᱦᱟᱱᱛᱮ ᱠᱷᱚᱡ ᱦᱤᱡᱩᱜ ᱠᱟᱱᱟ, ᱛᱚ ᱯᱩᱨᱟᱹ ᱵᱩᱨᱩ ᱪᱚᱴ ᱠᱷᱚᱡ ᱦᱤᱡᱩᱜ ᱠᱟᱱᱟ, ᱱᱚᱣᱟ ᱥᱟᱭᱤᱰ ᱯᱮ ᱧᱮᱞ ᱫᱟᱲᱮᱭᱟᱜᱼᱟ᱾ ᱦᱟᱱᱛᱮ ᱯᱮ ᱧᱮᱞᱮᱫ ᱠᱟᱱ ᱜᱮᱭᱟ, ᱦᱟᱱᱛᱮ ᱯᱮ ᱧᱮᱞᱮᱫ ᱠᱟᱱ ᱜᱮᱭᱟ᱾ ᱱᱚᱛᱮ ᱠᱷᱚᱡ ᱯᱮ ᱧᱮᱞᱮᱫ ᱠᱟᱱ ᱜᱮᱭᱟ ᱫᱟᱜ ᱦᱟᱱᱮ ᱛᱟᱨᱟᱭ ᱪᱟᱞᱟᱣ ᱟᱠᱟᱱ ᱚᱛ ᱥᱮᱫ᱾ ᱟᱨ ᱱᱤᱝᱠᱟᱛᱮ ᱯᱮ ᱧᱮᱞ ᱫᱟᱲᱮᱭᱟᱜ ᱠᱟᱱ ᱜᱮᱭᱟ ᱫᱷᱤᱨᱤ᱾ ᱛᱚ ᱟᱯᱮ ᱢᱟ ᱤᱱᱟᱹᱜ ᱠᱷᱟᱡ ᱜᱤᱧ ᱩᱫᱩᱜ ᱦᱟᱛᱟᱲ ᱯᱮᱭᱟ᱾ ᱟᱞᱮ ᱛᱷᱚᱲᱟ ᱜᱟᱱ ᱞᱮ ᱯᱷᱳᱴᱳᱜᱼᱟ ᱵᱚᱞᱮ, ᱯᱷᱳᱴᱳᱜ ᱟᱞᱮ, ᱥᱮᱞᱯᱷᱤ ᱟᱞᱮ ᱛᱷᱚᱲᱟ ᱜᱟᱱ᱾ ᱚᱱᱟᱛᱮ ᱢᱟ ᱵᱷᱤᱰᱤᱭᱳ ᱱᱚᱰᱮ ᱜᱤᱧ ᱮᱱᱰ ᱦᱟᱛᱟᱲ ᱫᱟ᱾